ᱯᱨᱤᱯᱟᱨᱮᱥᱚᱱ᱾ ᱜᱟᱯᱟ ᱡᱮᱢᱚᱱ ᱟᱵᱚ ᱨᱟᱥᱴᱨᱚᱯᱚᱛᱤ ᱫᱨᱚᱯᱚᱫᱤ ᱢᱩᱨᱢᱩ ᱱᱟᱦᱟᱜ ᱠᱤᱱ ᱟᱬᱜᱚᱱᱟ, ᱚᱱᱟ ᱤᱫᱤ ᱠᱟᱛᱮ ᱱᱚᱰᱮ ᱯᱩᱨᱟᱹ ᱯᱨᱤᱯᱟᱨᱮᱥᱚᱱ ᱪᱟᱹᱞᱩ ᱟᱠᱟᱱᱟ᱾ ᱩᱱᱤ ᱵᱟᱥ ᱮᱫᱼᱟ ᱥᱮ ᱪᱮᱫ ᱞᱮᱠᱟ? ᱦᱳᱭ᱾ ᱯᱟᱪᱷᱮᱱ ᱚᱱᱟ ᱪᱤᱯᱥ ᱥᱟᱞᱟᱜ ᱛᱮ ᱪᱮᱫ ᱠᱚ ᱢᱮᱥᱟ ᱟᱠᱟᱱᱟ ᱠᱚ ᱢᱮᱱᱮᱫᱼᱟ ᱯᱟᱪᱷᱮ᱾ ᱤᱭᱟᱹ ᱫᱚᱨᱠᱟᱨ ᱜᱮ ᱯᱟᱪᱷᱮ, ᱥᱮᱯᱴᱤ ᱫᱚᱨᱠᱟᱨ ᱱᱤᱦᱟᱹᱛ ᱜᱮ᱾ ᱟᱞᱚᱭ ᱫᱟᱜᱽ ᱢᱟ ᱜᱟᱯᱟ, ᱵᱟᱝᱠᱷᱟᱱ ᱡᱚᱛᱚ ᱪᱚᱢᱯᱚᱴ᱾ ᱡᱚᱛᱚ ᱞᱮᱠᱟᱱ ᱠᱚ ᱢᱮᱱᱟᱜ ᱠᱚᱣᱟ, ᱦᱮᱸ᱾ ᱱᱩᱠᱩ ᱦᱮᱸᱫᱮ ᱰᱨᱮᱥ ᱵᱟᱞᱟ ᱫᱚ ᱩᱱᱠᱩ ᱫᱚ ᱢᱮᱱ ᱵᱟᱞᱟ ᱠᱚ ᱪᱮᱫ ᱞᱮᱠᱟ ᱤᱭᱟᱹ ᱵᱟᱞᱟ ᱠᱟᱱᱟ ᱠᱚ? ᱥᱯᱳᱨᱴᱥ ᱥᱯᱮᱥᱟᱞᱤᱥᱴ᱾ ᱚᱱᱟ ᱪᱮᱠᱟ ᱥᱟᱨᱪ ᱮᱫᱼᱟ ᱠᱚ, ᱪᱮᱫ ᱞᱮᱠᱟ ᱢᱤᱫ ᱫᱷᱟᱣ ᱜᱷᱟᱱᱴᱟ ᱜᱷᱟᱱᱴᱟ ᱨᱮᱜᱮ᱾ ᱵᱟᱹᱱᱤ ᱦᱚᱲ? ᱩᱱᱤ ᱱᱩᱭ? ᱢᱤᱰᱤᱭᱟ ᱵᱟᱞᱟ ᱠᱟᱱᱟ ᱠᱚ᱾ ᱦᱳᱭ ᱯᱟᱞᱮᱱ᱾ ᱟᱹᱰᱤ ᱢᱟᱨᱟᱝ ᱡᱟᱭᱜᱟ ᱠᱚ ᱮᱥᱮᱫ ᱟᱠᱟᱫᱼᱟ, ᱦᱮᱸ? ᱚᱱᱟ ᱵᱷᱤᱛᱟᱹᱨ ᱜᱮ ᱵᱟᱢ ᱵᱚᱞᱚ ᱫᱟᱲᱮᱭᱟᱜᱼᱟ᱾ ᱱᱚᱣᱟ ᱫᱚ ᱯᱩᱞᱤᱥ ᱠᱚᱣᱟᱜ ᱠᱮᱢᱯ ᱠᱟᱱᱟ ᱯᱟᱞᱮᱱ᱾ ᱢᱟᱱᱮ ᱡᱟᱦᱟᱸ ᱦᱚᱲᱮᱢ ᱤᱭᱟᱹᱜᱼᱟ, ᱢᱟᱱᱮ ᱦᱟᱱᱮ ᱦᱟᱱᱠᱟ ᱛᱮᱜᱮ ᱵᱟᱝ᱾ ᱥᱩᱨ ᱠᱷᱚᱱ ᱠᱚᱭᱚᱜ ᱥᱤᱥᱴᱮᱢ ᱵᱟᱝᱟ, ᱡᱟᱦᱟᱸ ᱥᱟᱺᱜᱤᱧ ᱠᱷᱚᱱ᱾ ᱚᱠᱚᱭ ᱠᱚ ᱜᱟᱯᱟ ᱧᱮᱞ ᱥᱟᱱᱟᱭᱮᱫ ᱵᱚᱣᱟ, ᱦᱤᱡᱩᱜ ᱯᱮ, ᱜᱟᱹᱰᱤ ᱟᱹᱰᱤ ᱜᱟᱱ ᱦᱤᱡᱩᱜᱼᱟ ᱱᱟᱦᱟᱜ, ᱩᱰᱟᱹᱜ ᱜᱟᱹᱰᱤ᱾ ᱛᱚ ᱥᱚᱠᱛᱚ ᱵᱷᱤᱲᱚᱜᱼᱟ ᱱᱟᱦᱟᱜ, ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱹᱰᱤ ᱫᱤᱱ ᱯᱚᱨᱮ ᱦᱤᱡᱩᱜᱼᱟᱭ ᱥᱮ ᱨᱟᱥᱴᱨᱚᱯᱚᱛᱤ᱾ 11 ᱢᱟᱥ ᱯᱚᱨᱮ᱾ 11 ᱢᱟᱥ? 11 ᱢᱟᱥ ᱦᱩᱭᱱᱟ? ᱟᱡ ᱥᱮᱱ ᱮᱱ ᱯᱚᱨᱮ ᱠᱷᱚᱱ 11 ᱢᱟᱥ ᱦᱩᱭᱮᱱ ᱛᱮ? ᱦᱳᱭ᱾ ᱳᱭ ᱡᱟᱦᱟᱱ ᱠᱚ ᱟᱹᱰᱤ ᱫᱤᱱ ᱜᱮ ᱫᱚ ᱵᱟᱪᱮ᱾ ᱯᱨᱚᱛᱷᱚᱢ ᱛᱷᱚᱨ ᱠᱤᱱ ᱦᱤᱡᱩᱜᱼᱟ ᱱᱟᱦᱟᱜ ᱵᱟᱪᱮ᱾ ᱱᱚᱰᱮ ᱵᱷᱩᱵᱽᱱᱮᱥᱚᱨ ᱛᱮ ᱦᱮᱡ ᱞᱮᱱᱟ᱾ ᱦᱳᱭ, ᱢᱟᱱᱮ ᱱᱚᱰᱮ ᱵᱟᱭ ᱦᱮᱡ ᱟᱠᱟᱱᱟ ᱪᱮ? ᱱᱚᱜᱼᱚ ᱱᱚᱝᱠᱟ ᱫᱚ ᱛᱟᱞᱟ ᱛᱟᱞᱟ ᱛᱮ, ᱱᱚᱝᱠᱟ ᱫᱚ ᱱᱟᱦᱟᱜ ᱯᱷᱳᱨᱥ ᱠᱚ ᱛᱟᱦᱮᱱᱟ ᱵᱟᱝ? ᱱᱚᱝᱠᱟ ᱫᱚ ᱯᱷᱳᱨᱥ ᱠᱚ ᱛᱟᱦᱮᱱᱟ, ᱥᱟᱭᱤᱰ ᱥᱟᱭᱤᱰ ᱛᱮ ᱦᱚᱲ ᱠᱚᱭᱚᱜ ᱵᱟᱲᱟ ᱜᱚᱫ ᱴᱷᱟᱱ ᱴᱷᱟᱱ᱾ ᱟᱹᱰᱤ ᱥᱮᱬᱟ ᱵᱚᱰᱟ ᱛᱮᱭᱟ᱾ ᱫᱟᱹᱲ ᱥᱴᱟᱭᱤᱞ ᱛᱟᱭ ᱧᱮᱞᱮᱫᱼᱟ᱾ ᱤᱧᱟᱹᱜ ᱫᱟᱹᱲ ᱥᱴᱟᱭᱤᱞ ᱛᱤᱧ ᱤᱭᱟᱹ ᱜᱤᱧ ᱵᱩᱡᱷᱟᱹᱣᱮᱫᱼᱟ᱾ ᱯᱟᱹᱪᱷᱞᱟᱹ ᱥᱮᱫ ᱰᱟᱣᱩᱱ ᱰᱟᱣᱩᱱ ᱜᱮ ᱫᱟᱹᱲᱮᱜᱼᱟᱭ᱾ ᱱᱩᱠᱩᱣᱟᱜ ᱤᱭᱟᱹ ᱜᱮ ᱛᱟᱠᱚ ᱚᱱᱠᱟᱱᱟ ᱵᱟᱪᱮ᱾ ᱭᱟ, ᱚᱨᱮ ᱠᱟᱱᱟ ᱵᱩᱞᱮᱴ ᱨᱮᱱᱟᱜ ᱠᱷᱟᱱ ᱫᱚ ᱰᱟᱣᱩᱱᱚᱜᱼᱟ ᱪᱮ ᱵᱟᱝᱟ, ᱦᱮᱸ ᱪᱮ? ᱯᱟᱱᱛᱮ ᱵᱟᱲᱟᱭ ᱠᱟᱱᱟ᱾ ᱵᱟᱠᱚ ᱯᱷᱳᱴᱳ ᱦᱚᱪᱚ ᱠᱚᱣᱟ ᱪᱮ? ᱤᱭᱟᱹ, ᱚᱱᱟ ᱮᱭᱟᱨᱯᱳᱨᱴ ᱠᱚᱨᱮ ᱱᱚᱝᱠᱟᱱᱟᱜ ᱠᱚ ᱫᱚᱦᱚ ᱠᱟᱜᱼᱟ ᱪᱮ? ᱮᱭᱟᱨᱯᱳᱨᱴ, ᱦᱳᱭ, ᱚᱱᱟ ᱤᱭᱟᱹ ᱠᱚᱨᱮ ᱠᱚ ᱵᱚᱞᱚᱱ ᱡᱚᱠᱷᱚᱱ ᱱᱚᱝᱠᱟᱱᱟᱜ ᱠᱚ ᱤᱭᱟᱹ ᱵᱟᱲᱟᱭᱟ ᱪᱮ? ᱟᱹᱨᱥᱤ ᱠᱚ ᱪᱮᱫ ᱠᱚ ᱢᱮᱱᱟᱜᱼᱟ? ᱱᱟᱣᱟ ᱱᱟᱣᱟ ᱡᱤᱱᱤᱥ ᱠᱚ ᱦᱮᱡ ᱤᱭᱟᱹᱭᱮᱱᱟ ᱢᱮᱱᱛᱮ ᱱᱚᱣᱟ ᱠᱚᱨᱮ ᱵᱚᱱ ᱧᱮᱞ ᱧᱚᱜᱮᱜᱼᱟ ᱵᱟᱝ? ᱢᱟᱱᱮ ᱵᱟᱠᱷᱟᱱ ᱯᱷᱤᱞᱢ ᱨᱮᱵᱚᱱ ᱧᱮᱞ ᱵᱟᱠᱷᱟᱱ ᱯᱷᱤᱞᱢ ᱨᱮᱵᱚᱱ ᱧᱮᱞ ᱵᱟᱲᱟ ᱠᱟᱜ ᱛᱟᱦᱮᱱ, ᱯᱷᱮᱥ ᱴᱩ ᱯᱷᱮᱥ ᱱᱤᱛᱚᱜ ᱧᱮᱞ ᱦᱩᱭᱩᱜ ᱠᱟᱱᱟ᱾ ᱚ, ᱢᱟᱱᱮ ᱥᱤᱨᱤᱭᱟᱞ ᱟᱛᱮᱱ ᱠᱚ ᱯᱟᱱᱛᱮᱭᱟ ᱱᱤᱛᱚᱜ᱾